ᱵᱷᱤᱰᱤᱭᱳ ᱯᱮ ᱧᱮᱧᱮᱞ ᱠᱟᱱ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱟᱵᱚᱣᱟᱜ ᱪᱮᱱᱮᱞ ᱚᱱᱛᱚᱨ ᱟᱹᱨᱥᱤ ᱨᱮ, ᱟᱨ ᱥᱟᱶᱛᱮ ᱤᱧᱟᱹᱜ ᱢᱟᱱᱚᱛ ᱡᱚᱦᱟᱨ᱾ ᱟᱨ ᱛᱤᱦᱤᱧ ᱫᱚ ᱢᱤᱫᱴᱟᱝ ᱜᱩᱨᱩ ᱵᱟᱵᱟ, ᱚᱠᱟ ᱫᱚ ᱯᱮ ᱩᱨᱩᱢᱮ ᱜᱮᱭᱟ, ᱚᱠᱟ ᱫᱚ ᱠᱟᱨᱟᱢᱮ ᱵᱤᱱᱛᱤ ᱞᱮᱫ, ᱩᱱᱤ ᱴᱷᱮᱡ ᱜᱤᱧ ᱦᱮᱡ ᱥᱮᱴᱮᱨ ᱟᱠᱟᱱᱟ᱾ ᱟᱫᱚ ᱩᱱᱤ ᱜᱮ ᱢᱤᱫ ᱵᱟᱨ ᱠᱟᱛᱷᱟ ᱵᱚᱱ ᱩᱱᱤ ᱥᱚᱸᱜᱮ ᱜᱮ ᱜᱟᱞᱢᱟᱨᱟᱣ ᱦᱩᱭᱩᱜᱼᱟ᱾ ᱟᱫᱚ ᱛᱚᱵᱮ ᱜᱩᱨᱩ ᱵᱟᱵᱟ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱟᱫᱚ ᱱᱩᱠᱩ ᱫᱤᱥᱚᱢ ᱦᱚᱲ ᱠᱚ ᱧᱮᱧᱮᱞ ᱠᱟᱱ, ᱱᱩᱠᱩ ᱟᱢᱟᱜ ᱯᱚᱨᱤᱪᱚᱭ ᱵᱟᱰᱟᱭ ᱥᱟᱱᱟ ᱠᱚᱣᱟ᱾ ᱟᱫᱚ ᱢᱟ ᱯᱚᱨᱤᱪᱚᱭ ᱟᱢᱟᱜ ᱞᱟᱹᱭ ᱛᱟᱢ᱾ ᱤᱧ ᱫᱚ, ᱤᱧᱟᱹᱜ ᱯᱚᱨᱤᱪᱚᱭ ᱫᱚ ᱟᱛᱳ ᱛᱤᱧ ᱵᱤᱥᱩᱱᱯᱩᱨ, ᱟᱨ ᱯᱚᱧᱪᱟᱭᱮᱛ ᱫᱚ ᱵᱟᱜᱽᱢᱟᱨᱟ ᱯᱟᱲᱟᱜ ᱠᱟᱱ ᱛᱟᱞᱮᱭᱟ᱾ ᱟᱨ ᱯᱨᱚᱠᱷᱚᱸᱰ ᱫᱚ ᱵᱳᱣᱟᱨᱤᱡᱳᱨ ᱠᱟᱱ ᱛᱟᱞᱮᱭᱟ, ᱡᱮᱞᱟ ᱜᱳᱰᱰᱟ ᱠᱟᱱ ᱛᱟᱞᱮᱭᱟ, ᱨᱟᱡᱽ ᱫᱚ ᱡᱷᱟᱲᱠᱷᱚᱸᱰ ᱠᱟᱱ ᱛᱟᱞᱮᱭᱟ᱾ ᱟᱨ ᱥᱟᱶᱛᱮ ᱟᱢᱟᱜ ᱧᱩᱛᱩᱢ ᱦᱚᱸ ᱞᱟᱹᱭ ᱫᱟᱨᱟ ᱠᱟᱜ ᱢᱮ᱾ ᱟᱨ ᱤᱧᱟᱹᱜ ᱧᱩᱛᱩᱢ ᱫᱚ ᱱᱟᱨᱟᱭᱚᱱ ᱠᱤᱥᱠᱩ᱾ ᱠᱟᱛᱷᱟ ᱫᱚ ᱚᱠᱟ ᱫᱚ ᱟᱢᱮᱢ ᱵᱤᱱᱛᱤ ᱞᱮᱫ, ᱠᱟᱨᱟᱢᱮᱢ ᱵᱤᱱᱛᱤ ᱞᱮᱫ, ᱚᱱᱟᱨᱮ ᱟᱭᱢᱟ ᱦᱚᱲ ᱜᱮᱠᱚ ᱟᱸᱡᱚᱢ ᱠᱟᱫᱟ, ᱟᱭᱢᱟ ᱦᱚᱲ ᱠᱚ ᱧᱮᱞ ᱠᱟᱫᱟ᱾ ᱟᱫᱚ ᱠᱟᱛᱷᱟ ᱨᱟᱠᱟᱵᱚᱜ ᱠᱟᱱᱟ, ᱟᱢ ᱚᱠᱟ ᱟᱢᱮᱢ ᱞᱟᱹᱭ ᱞᱮᱫ, ᱦᱟᱸᱰᱮ ᱚᱠᱟ ᱫᱚ ᱯᱤᱞᱪᱩ ᱦᱟᱲᱟᱢ ᱟᱨ ᱯᱤᱞᱪᱩ ᱵᱩᱲᱦᱤ ᱠᱤᱱ ᱦᱟᱨᱟ ᱵᱩᱨᱩᱭᱮᱱ, ᱦᱟᱨᱟ ᱵᱩᱨᱩ ᱛᱟᱭᱱᱚᱢ ᱠᱷᱟᱱ ᱜᱮ ᱩᱱᱠᱤᱱ ᱫᱚ ᱚᱠᱟ ᱫᱚ ᱴᱷᱟᱹᱠᱩᱨᱡᱤ ᱢᱟᱨᱟᱝ ᱵᱩᱨᱩᱣᱟᱜ ᱨᱩᱯ ᱫᱷᱟᱨᱚᱱ ᱠᱟᱛᱮ ᱩᱱᱠᱤᱱ ᱴᱷᱮᱱᱮ ᱦᱮᱡ ᱮᱱ᱾ ᱟᱨᱦᱚᱸ ᱱᱚᱰᱮ ᱚᱠᱟ ᱫᱚ ᱚᱡᱚᱭ ᱜᱟᱰᱟ ᱯᱟᱨᱚᱢ ᱠᱟᱛᱮ ᱚᱠᱟ ᱱᱩᱭ ᱪᱤᱞᱤ ᱰᱚᱢᱮᱢ ᱞᱟᱹᱭ ᱞᱮᱫᱮᱭᱟ? ᱦᱩᱨᱤᱭᱟᱹ ᱰᱚᱢ᱾ ᱦᱩᱨᱤᱭᱟᱹ ᱰᱚᱢ, ᱦᱩᱨᱤᱭᱟᱹ ᱰᱚᱢ ᱩᱱᱤ ᱟᱹᱭᱩᱨ ᱠᱮᱫ ᱠᱚ, ᱩᱱᱤ ᱢᱟᱨᱟᱝ ᱵᱩᱨᱩ ᱦᱚᱨᱛᱮ᱾ ᱟᱫᱚ ᱦᱟᱸᱰᱮᱱᱤᱡ ᱩᱱᱤ ᱢᱟᱨᱟᱝ ᱵᱩᱨᱩ ᱚᱠᱟ ᱫᱚ ᱴᱷᱟᱹᱠᱩᱨᱡᱤ ᱢᱟᱨᱟᱝ ᱵᱩᱨᱩ ᱨᱩᱯᱮ ᱫᱷᱟᱨᱚᱱ ᱠᱟᱜ ᱟᱨ ᱱᱩᱭᱴᱟᱜ ᱱᱚᱣᱟ ᱢᱟᱨᱟᱝ ᱵᱩᱨᱩ ᱦᱚᱨ, ᱱᱚᱣᱟ ᱫᱚ ᱪᱮᱫ ᱟᱞᱟᱜᱽ ᱟᱞᱟᱜᱽ ᱜᱮᱭᱟ ᱥᱮ ᱤᱱᱟᱹ ᱠᱟᱱ ᱜᱮᱭᱟ? ᱱᱚᱣᱟᱴᱟᱜ ᱢᱟᱥᱮ ᱞᱟᱹᱭ ᱢᱮ᱾ ᱱᱚᱣᱟ ᱫᱚ ᱴᱷᱟᱹᱠᱩᱨᱡᱤ ᱫᱚ ᱮᱱᱟᱱ ᱫᱷᱟᱹᱨᱛᱤ ᱵᱟᱝ ᱛᱟᱦᱮᱸ ᱠᱟᱱ, ᱫᱟᱜ ᱡᱟᱞᱟᱯᱩᱨᱤ ᱵᱟᱝ ᱛᱟᱦᱮᱸ ᱠᱟᱱ, ᱩᱱ ᱨᱮᱜᱮ ᱢᱟᱨᱟᱝ ᱴᱷᱟᱹᱠᱩᱨ ᱡᱤᱭᱟᱜ ᱥᱤᱨᱡᱚᱱ ᱫᱚ ᱦᱩᱭ ᱟᱠᱟᱱ ᱛᱟᱭᱟ᱾ ᱚᱸᱰᱮ ᱠᱷᱚᱡ ᱩᱱᱤ ᱫᱚ ᱟᱡ ᱴᱷᱟᱹᱠᱩᱨ ᱡᱤ ᱦᱚᱛᱮᱛᱮ ᱡᱮ ᱢᱟᱱᱣᱟ ᱥᱤᱨᱡᱟᱹᱣ ᱞᱟᱹᱜᱤᱫ, ᱢᱟᱱᱣᱟ ᱠᱚ ᱯᱟᱭᱫᱟᱜ ᱞᱟᱹᱜᱤᱫ, ᱢᱟᱱᱣᱟ ᱠᱚ ᱥᱟᱸᱜᱮᱜ ᱞᱟᱹᱜᱤᱫ, ᱚᱱᱟ ᱫᱚ ᱟᱡ ᱦᱚᱛᱮᱛᱮ ᱵᱟᱝ ᱦᱩᱭ ᱞᱮᱱᱛᱮ ᱟᱭᱟᱜ ᱜᱮ ᱟᱨᱦᱚᱸ ᱫᱚᱥᱟᱨ ᱟᱣᱛᱟᱨ ᱮ ᱟᱣᱛᱟᱨ ᱠᱮᱫᱟ᱾ ᱚᱱᱟ ᱫᱚ ᱢᱟᱨᱟᱝ ᱵᱩᱨᱩ ᱩᱱᱤ ᱫᱚᱭ ᱧᱩᱛᱩᱢ ᱠᱮᱫᱮᱭᱟ᱾ ᱢᱟᱨᱟᱝ ᱵᱩᱨᱩᱭ ᱧᱩᱛᱩᱢ ᱠᱮᱫᱮᱭᱟ, ᱩᱱᱤ ᱫᱚ ᱠᱟᱹᱢᱤ ᱵᱚᱫᱚᱞ ᱞᱟᱹᱜᱤᱫ ᱮ ᱧᱩᱛᱩᱢ ᱠᱮᱫᱮᱭᱟ᱾ ᱚᱱᱟ ᱤᱭᱟᱹᱛᱮ ᱚᱱᱟ ᱢᱟᱨᱟᱝ ᱵᱩᱨᱩᱣᱟᱜ ᱠᱟᱹᱢᱤ ᱠᱟᱱ ᱜᱮᱭᱟ ᱡᱮ ᱯᱤᱞᱪᱩ ᱦᱟᱲᱟᱢ ᱯᱤᱞᱪᱩ ᱵᱩᱰᱷᱤ ᱡᱩᱨᱤᱯᱟᱹᱨᱤ ᱞᱟᱹᱜᱤᱫ ᱫᱮᱵᱽᱢᱩᱱ ᱠᱚ ᱥᱟᱞᱦᱟ ᱠᱮᱫᱟ᱾ ᱢᱟᱱᱣᱟ ᱢᱟ ᱱᱩᱠᱤᱱ ᱢᱚᱛᱚ ᱜᱮᱭᱟ ᱠᱤᱱ ᱫᱷᱟᱹᱨᱛᱤ ᱨᱮ, ᱪᱤᱠᱟᱹ ᱛᱮᱠᱚ ᱥᱟᱸᱜᱮᱜᱼᱟ, ᱪᱤᱠᱟᱹ ᱛᱮᱠᱚ ᱰᱷᱮᱨᱚᱜᱼᱟ? ᱚᱱᱟ ᱤᱭᱟᱹᱛᱮ ᱢᱟᱨᱟᱝ ᱵᱩᱨᱩ ᱫᱚ ᱢᱟᱱᱣᱟ ᱥᱟᱸᱜᱮ ᱠᱚ ᱞᱟᱹᱜᱤᱫ ᱩᱱᱠᱤᱱ ᱫᱚ ᱚᱱᱮ ᱡᱮᱨᱟ ᱡᱟᱱᱦᱮ ᱨᱮᱭᱟᱜ ᱩᱱᱠᱤᱱ ᱦᱟᱺᱰᱤ ᱫᱚᱦᱚ ᱦᱚᱪᱚ ᱠᱮᱫ ᱠᱤᱱᱟᱹ ᱟᱨ ᱚᱱᱟ ᱪᱚᱰᱚᱨ ᱦᱚᱪᱚ ᱠᱮᱫ ᱠᱤᱱᱟᱹ ᱟᱨ ᱚᱱᱟ ᱢᱤᱢᱤᱫ ᱯᱷᱩᱲᱩᱜ ᱮ ᱧᱩ ᱦᱚᱪᱚ ᱠᱮᱫ ᱠᱤᱱᱟᱹ᱾ ᱡᱮᱢᱚᱱ ᱱᱩᱠᱤᱱ ᱫᱚ ᱵᱩᱞ ᱞᱮᱱ ᱠᱷᱟᱡ ᱠᱤᱱ ᱢᱮᱫ ᱦᱚᱸ ᱵᱚᱰᱮᱜ ᱛᱟᱹᱠᱤᱱ, ᱵᱚᱭᱦᱟ ᱨᱮᱭᱟᱜ ᱢᱟᱭᱟ ᱫᱟᱭᱟ ᱚᱱᱟ ᱦᱚᱸ ᱦᱤᱲᱤᱧᱚᱜ ᱛᱟᱹᱠᱤᱱ, ᱟᱨ ᱵᱩᱞ ᱞᱮᱱ ᱠᱷᱟᱡ ᱫᱚ ᱥᱟᱹᱨᱤᱜᱮ ᱢᱮᱫ ᱦᱚᱸ ᱵᱚᱫᱚᱞᱚᱜ ᱜᱮᱭᱟ ᱟᱨ ᱡᱤᱣᱤ ᱚᱱᱛᱚᱨ ᱦᱚᱸ ᱵᱚᱫᱚᱞᱚᱜ ᱜᱮᱭᱟ᱾ ᱚᱱᱟ ᱤᱭᱟᱹᱛᱮ ᱩᱱᱠᱩ ᱢᱟᱱᱣᱟ ᱫᱚ ᱵᱩᱞ ᱴᱩᱠᱩᱡ ᱦᱟᱺᱰᱤ ᱧᱩ ᱠᱟᱛᱮᱫ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱵᱩᱞ ᱮᱱ᱾ ᱚᱱᱟ ᱠᱷᱟᱹᱛᱤᱨ ᱛᱮ ᱩᱱᱠᱩ ᱢᱟᱱᱣᱟ ᱫᱚ ᱡᱟᱦᱟᱱ ᱥᱟᱹᱜᱟᱹᱭ ᱥᱤᱢᱟᱹ ᱵᱟᱝ ᱛᱟᱦᱮᱸ ᱞᱮᱱ ᱛᱟᱠᱚᱣᱟ᱾ ᱚᱱᱟ ᱤᱭᱟᱹᱛᱮ ᱩᱱᱠᱩᱣᱟᱜ ᱠᱟᱹᱢᱤ ᱢᱟᱞᱡᱟᱞ ᱞᱮᱠᱟ ᱠᱟᱹᱢᱤ ᱠᱚ ᱩᱫᱩᱜ ᱠᱮᱫᱟ᱾ ᱡᱟᱦᱟᱱ ᱥᱟᱹᱜᱟᱹᱭ ᱥᱤᱢᱟᱹ ᱜᱮ ᱵᱟᱹᱱᱩᱜ ᱛᱟᱠᱚᱣᱟ᱾ ᱚᱱᱟ ᱤᱭᱟᱹᱛᱮ ᱩᱱᱠᱩ ᱵᱟᱠᱚ ᱩᱨᱩᱢᱚᱜ ᱠᱟᱱ᱾ ᱚᱱᱠᱟᱛᱮ ᱟᱭᱢᱟ ᱢᱟᱱᱣᱟ ᱠᱚ ᱥᱟᱸᱜᱮᱭᱮᱱᱟ᱾ ᱥᱟᱸᱜᱮᱭᱮᱱᱟ ᱠᱚ ᱟᱨᱦᱚᱸ᱾ ᱛᱚᱵᱮ ᱴᱷᱟᱹᱠᱩᱨ ᱡᱤ ᱫᱚᱭ ᱧᱮᱞ ᱫᱟ ᱱᱚᱣᱟ ᱫᱚ ᱟᱹᱰᱤ ᱵᱟᱹᱲᱤᱡ ᱦᱚᱨ ᱰᱟᱦᱟᱨ ᱦᱩᱭᱱᱟ᱾ ᱢᱟᱨᱟᱝ ᱵᱩᱨᱩᱭ ᱥᱤᱠᱷᱟᱹᱣ ᱠᱮᱫ ᱠᱤᱱ ᱜᱮᱭᱟ, ᱢᱮᱱᱠᱷᱟᱡ ᱟᱹᱰᱤ ᱵᱟᱹᱲᱤᱡ ᱦᱚᱨ ᱰᱟᱦᱟᱨ ᱦᱩᱭᱱᱟ᱾ ᱱᱩᱠᱩ ᱫᱚ ᱵᱟᱝ ᱫᱚ ᱵᱩᱞ ᱨᱮᱭᱟᱜ ᱫᱳᱥ ᱜᱮ ᱦᱩᱭᱮᱱ, ᱚᱱᱟ ᱛᱮᱜᱮ ᱥᱟᱹᱜᱟᱹᱭ ᱥᱤᱢᱟᱹ ᱵᱟᱠᱚ ᱫᱚᱦᱚ ᱞᱮᱫᱟ᱾ ᱚᱱᱟ ᱤᱭᱟᱹᱛᱮ ᱴᱷᱟᱹᱠᱩᱨ ᱡᱤ ᱫᱚᱭ ᱢᱮᱱ ᱠᱮᱫᱟ, ᱱᱩᱠᱩ ᱢᱟᱱᱣᱟ ᱥᱮᱸᱜᱮᱞ ᱫᱟᱜ ᱛᱮᱧ ᱪᱟᱵᱟ ᱠᱚᱣᱟ᱾ ᱢᱮᱱᱠᱷᱟᱡ ᱥᱮᱸᱜᱮᱞ ᱫᱟᱜ ᱛᱮᱧ ᱪᱟᱵᱟ ᱠᱚᱣᱟ᱾ ᱩᱱᱨᱮ ᱴᱷᱟᱹᱠᱩᱨ ᱡᱤ ᱢᱚᱬᱮ ᱥᱤᱧ ᱢᱚᱬᱮ ᱧᱤᱫᱟᱹ ᱥᱮᱸᱜᱮᱞ ᱜᱮᱭ ᱫᱟᱜ ᱠᱮᱫᱟ᱾ ᱥᱮᱸᱜᱮᱞ ᱜᱮᱭ ᱫᱟᱜ ᱠᱮᱫ ᱛᱮ ᱥᱟᱱᱟᱢ ᱢᱟᱱᱣᱟᱭ ᱪᱟᱵᱟ ᱠᱮᱫ ᱠᱚᱣᱟ᱾ ᱯᱤᱞᱪᱩ ᱦᱟᱲᱟᱢ ᱯᱤᱞᱪᱩ ᱵᱩᱰᱷᱤ ᱩᱱᱠᱤᱱ ᱫᱚ ᱪᱚᱴ ᱠᱷᱚᱡ ᱟᱲᱟᱝ ᱮ ᱮᱢᱟᱫ ᱠᱤᱱᱟᱹ, ᱟᱵᱮᱱ ᱫᱚ ᱦᱟᱨᱟᱛᱟ ᱵᱩᱨᱩ ᱫᱟᱸᱫᱮᱨ ᱨᱮ ᱵᱚᱞᱚᱜ ᱵᱮᱱ ᱟᱨ ᱤᱧ ᱫᱚ ᱥᱮᱸᱜᱮᱞ ᱫᱟᱜ ᱤᱧ ᱡᱟᱹᱲᱤ ᱞᱟᱹᱜᱤᱫ᱾ ᱟᱪᱪᱷᱟ, ᱱᱚᱰᱮ ᱱᱟᱥᱮᱱᱟᱜ ᱤᱧ ᱴᱚᱠᱟᱣ ᱧᱚᱜ ᱢᱮᱭᱟ᱾ ᱚᱠᱟ ᱫᱚ ᱩᱱᱠᱤᱱ ᱠᱤᱱ, ᱚᱠᱟ ᱫᱚ ᱚᱱᱟ, ᱚᱠᱟ ᱫᱚ ᱡᱮᱨᱟ ᱡᱟᱱᱦᱮ ᱨᱮᱭᱟᱜ ᱦᱟᱺᱰᱤ ᱫᱚᱦᱚ ᱠᱟᱛᱮ ᱚᱠᱟᱭ ᱧᱩ ᱦᱚᱪᱚ ᱠᱮᱫ ᱠᱤᱱ, ᱚᱱᱟᱛᱮ ᱵᱟᱹᱲᱤᱡ ᱦᱩᱭᱱᱟ᱾ ᱛᱚ ᱩᱱᱠᱩ ᱢᱟᱱᱣᱟ ᱠᱚ ᱚᱱᱟ ᱛᱮᱠᱚ ᱵᱟᱹᱲᱤᱡ ᱠᱮᱫᱟ᱾ ᱛᱚᱵᱮ ᱤᱱᱟᱹ ᱵᱟᱫᱽ ᱨᱮ ᱴᱷᱟᱹᱠᱩᱨ ᱡᱤ ᱫᱚ ᱟᱨᱦᱚᱸ ᱮᱴᱟᱜ ᱜᱟᱨᱚ ᱛᱮ ᱢᱟᱱᱣᱟ ᱥᱤᱨᱡᱟᱹᱣ ᱨᱮᱭᱟᱜ ᱮ ᱜᱚᱴᱟ ᱠᱮᱫᱟ᱾ ᱛᱚᱵᱮ ᱟᱵᱚᱣᱟᱜ ᱥᱚᱢᱟᱡᱽ ᱨᱮ ᱞᱟᱹᱜᱤᱫ ᱱᱤᱛᱚᱜ ᱛᱤᱱᱟᱹᱜ ᱟᱸᱴ ᱵᱮᱥᱚᱜ ᱠᱟᱱᱟ ᱥᱮ ᱵᱟᱹᱲᱤᱡᱚᱜ ᱠᱟᱱᱟ ᱱᱚᱣᱟ, ᱚᱱᱟ ᱦᱟᱺᱰᱤ? ᱟᱨ ᱱᱚᱣᱟ ᱵᱮᱣᱦᱟᱨ ᱡᱟᱹᱨᱩᱲᱟ ᱥᱮ ᱵᱟᱝ ᱡᱟᱹᱨᱩᱲᱟ? ᱦᱟᱺᱰᱤ ᱫᱚ ᱟᱵᱚᱣᱟᱜ ᱥᱚᱢᱟᱡᱽ ᱨᱮ ᱡᱮ ᱵᱟᱝ ᱵᱮᱣᱦᱟᱨ ᱡᱟᱹᱨᱩᱲᱟ᱾ ᱟᱫᱚ ᱡᱮᱭᱥᱮ ᱠᱤ ᱟᱭᱢᱟ ᱦᱚᱲ ᱠᱚ ᱢᱮᱱᱟ, ᱱᱚᱣᱟ ᱚᱠᱟ ᱴᱩᱠᱩᱡ ᱦᱟᱺᱰᱤ, ᱱᱚᱣᱟ ᱫᱚ ᱟᱵᱚᱣᱟᱜ ᱟᱹᱫ ᱦᱤᱞᱳᱜ ᱨᱮᱭᱟᱜ ᱠᱟᱱᱟ ᱟᱨ ᱟᱹᱰᱤ ᱡᱟᱹᱨᱩᱲ ᱜᱮᱭᱟ, ᱱᱤᱭᱟᱹ ᱵᱤᱱᱟᱹ ᱛᱮ ᱟᱵᱚᱣᱟᱜ ᱠᱟᱢ ᱜᱮ ᱵᱟᱝ ᱦᱩᱭᱩᱜᱼᱟ᱾ ᱛᱮ ᱟᱫᱚ ᱱᱚᱣᱟ ᱨᱮ ᱟᱢ ᱪᱮᱫ ᱮᱢ ᱢᱮᱱ ᱠᱮᱭᱟ? ᱱᱚᱣᱟ ᱨᱮᱧ ᱢᱮᱱ ᱠᱮᱭᱟ, ᱦᱟᱺᱰᱤ ᱵᱚᱱ ᱫᱚᱦᱚᱭᱮᱫ ᱠᱟᱱ, ᱱᱚᱣᱟ ᱫᱚ ᱟᱵᱚ ᱧᱩᱭ ᱞᱟᱹᱜᱤᱫ ᱫᱚ ᱵᱟᱝ ᱠᱟᱱᱟ᱾ ᱟᱵᱚ ᱧᱩᱭ ᱞᱟᱹᱜᱤᱫ ᱦᱟᱺᱰᱤ ᱫᱚ ᱵᱟᱝ ᱠᱟᱱᱟ᱾ ᱢᱟᱱᱣᱟᱣᱟᱜ ᱚᱱᱛᱚᱨ ᱨᱮ, ᱢᱤᱨᱩ ᱡᱤᱣᱤ ᱨᱮ ᱦᱟᱺᱰᱤ ᱯᱟᱹᱣᱨᱟᱹ ᱫᱚ ᱵᱷᱚᱨᱟᱣ ᱞᱟᱹᱜᱤᱫ ᱫᱚ ᱵᱟᱝ ᱠᱟᱱᱟ᱾ ᱛᱚᱵᱮ ᱫᱤᱥᱚᱢ ᱦᱚᱲ ᱠᱚ ᱱᱚᱜᱼᱚᱭ ᱱᱚᱝᱠᱟ ᱵᱚᱱ ᱟᱸᱡᱚᱢ ᱥᱟᱸᱜᱮᱭᱮᱫᱟ ᱡᱮ ᱱᱩᱭ ᱚᱠᱟᱭ ᱞᱟᱹᱭ ᱠᱮᱫ, ᱦᱟᱺᱰᱤ ᱫᱚ ᱟᱵᱚ ᱥᱚᱢᱟᱡᱽ ᱨᱮ ᱞᱟᱹᱜᱤᱫ ᱫᱚ ᱵᱟᱝ ᱵᱮᱥᱟ, ᱵᱟᱝ ᱱᱟᱯᱟᱭᱟ, ᱱᱚᱣᱟ ᱫᱚ ᱟᱵᱚᱣᱟᱜ ᱠᱷᱚᱨᱟᱠ ᱫᱚ ᱵᱟᱝ ᱠᱟᱱᱟ᱾ ᱛᱚᱵᱮ ᱠᱷᱟᱱ ᱤᱱᱟᱹ ᱵᱟᱫ ᱟᱨᱦᱚᱸᱧ ᱠᱩᱞᱤ ᱢᱮᱭᱟ ᱞᱟᱦᱟ ᱥᱮᱫ, ᱚᱠᱟ ᱫᱚ ᱟᱵᱚ, ᱱᱩᱭ ᱢᱟᱱᱣᱟ ᱠᱚ ᱚᱠᱟ ᱫᱚ ᱢᱟᱱᱫᱷᱚ ᱥᱤᱝ ᱵᱚᱛᱚᱨ ᱛᱮᱠᱚ ᱫᱟᱹᱲ ᱠᱮᱫ, ᱢᱟᱱᱫᱷᱚ ᱥᱤᱝ ᱵᱚᱛᱚᱨ ᱛᱮᱠᱚ ᱫᱟᱹᱲ ᱠᱮᱫᱟ᱾ ᱟᱫᱚ ᱚᱡᱚᱭ ᱜᱟᱰᱟ ᱠᱚ ᱯᱟᱨᱚᱢ ᱠᱟᱛᱮ ᱚᱠᱟ ᱫᱚ ᱦᱩᱨᱭᱟᱹ ᱰᱚᱢ, ᱯᱷᱩᱨᱭᱟᱹ ᱰᱚᱢ, ᱚᱱᱮ ᱚᱠᱟ ᱫᱚ ᱠᱟᱨᱟᱢ ᱵᱤᱱᱛᱤ ᱨᱮᱢ ᱞᱟᱹᱭ ᱠᱮᱫ, ᱴᱷᱚᱜ, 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 ᱱᱚᱰᱮ ᱢᱤᱫᱴᱮᱡ ᱵᱚᱸᱜᱟ, ᱦᱚᱸᱰᱮ ᱢᱤᱫᱴᱮᱡ ᱵᱚᱸᱜᱟ, ᱟᱨ ᱚᱸᱰᱮᱭ ᱞᱟᱹᱭ ᱟᱠᱚ ᱠᱟᱱᱟ, ᱱᱚᱰᱮ ᱥᱤᱢ ᱞᱟᱜᱟᱜᱼᱟ, ᱱᱚᱰᱮ ᱥᱩᱠᱨᱤ ᱞᱟᱜᱟᱜᱼᱟ, ᱱᱚᱝᱠᱟ ᱵᱚᱱ ᱫᱟᱲᱮ ᱠᱚᱣᱟ᱾ ᱟᱫᱚ ᱤᱱᱟᱹ ᱠᱷᱚᱡ ᱢᱟᱲᱟᱝ ᱨᱮ, ᱤᱱᱟᱹ ᱠᱷᱚᱡ ᱞᱟᱦᱟ, ᱟᱹᱡᱟᱹᱭ ᱜᱟᱰᱟ ᱠᱷᱚᱡ ᱞᱟᱦᱟ ᱦᱟᱱᱛᱮ ᱟᱹᱣᱨᱤ ᱯᱟᱨᱚᱢ ᱨᱮ, ᱚᱱᱛᱮ ᱫᱚ ᱥᱮ ᱤᱱᱟᱹ ᱠᱷᱚᱡ ᱞᱟᱦᱟ ᱦᱟᱱᱛᱮ ᱮᱛᱚᱦᱚᱵ ᱠᱷᱚᱱ ᱟᱵᱚ ᱱᱚᱣᱟ ᱠᱚ, ᱚᱠᱟ ᱫᱚ ᱱᱚᱣᱟ ᱫᱟᱲᱮ ᱠᱚ, ᱱᱚᱣᱟ ᱠᱚ ᱫᱚ ᱩᱱ ᱨᱮᱫᱚ ᱯᱩᱡᱟᱹ ᱫᱚ ᱵᱟᱝ ᱦᱩᱭ ᱞᱮᱱᱟ? ᱵᱟᱝ᱾ ᱫᱟᱲᱮ ᱯᱩᱡᱟᱹ ᱚᱡᱚᱭ ᱜᱟᱰᱟ ᱠᱷᱚᱡ ᱦᱟᱱᱟ ᱥᱟ ᱨᱮ ᱵᱟᱝ ᱛᱟᱦᱮᱸ ᱠᱟᱱᱟ᱾ ᱞᱟᱹᱴᱩ ᱞᱟᱹᱴᱩ ᱵᱤᱨ, ᱥᱤᱧ ᱵᱤᱨ, ᱢᱟᱱ ᱵᱤᱨ, ᱱᱚᱣᱟ ᱠᱚᱨᱮ ᱟᱭᱨᱤ ᱫᱤᱥᱚᱢ, ᱠᱟᱭᱰᱤ ᱫᱤᱥᱚᱢ, ᱞᱟᱹᱴᱩ ᱞᱟᱹᱴᱩ ᱵᱤᱨ ᱜᱟᱡᱟᱲ, ᱠᱩᱞ ᱛᱟᱹᱨᱩᱵ ᱛᱟᱞᱟ ᱛᱮᱠᱚ ᱯᱟᱨᱚᱢ ᱦᱮᱡ ᱮᱱ, ᱢᱤᱫᱴᱮᱡ ᱦᱚᱸ ᱥᱤᱢ ᱯᱟᱨᱣᱟ ᱫᱚ ᱵᱟᱠᱚ ᱫᱟᱲᱮ ᱠᱚ ᱯᱩᱡᱟᱹ ᱞᱮᱫ ᱠᱚᱣᱟ᱾ ᱴᱷᱟᱹᱠᱩᱨ ᱡᱤᱭᱟᱜ ᱥᱮᱵᱟ ᱛᱮᱜᱮ ᱠᱚ ᱯᱟᱨᱚᱢ ᱦᱮᱡ ᱟᱠᱟᱱᱟ᱾ ᱟᱨ ᱥᱮ ᱪᱟᱢᱯᱟ ᱨᱮ ᱦᱮᱡ ᱠᱟᱛᱮ ᱱᱚᱰᱮ ᱜᱮ ᱟᱛᱳ ᱠᱚ ᱵᱟᱸᱫᱷᱟᱣ ᱞᱟᱦᱟ ᱠᱮᱫᱟ, ᱪᱮᱨᱚ ᱱᱚᱜᱚᱨ ᱟᱛᱳ ᱠᱚ ᱵᱟᱸᱫᱷᱟᱣ ᱞᱟᱦᱟ ᱠᱮᱫᱟ᱾ ᱤᱱᱟᱹ ᱠᱟᱛᱮ ᱜᱮ ᱚᱸᱰᱮ ᱠᱷᱚᱱ ᱜᱮ ᱩᱱᱠᱩ ᱢᱚᱬᱮ ᱠᱚ ᱛᱩᱨᱩᱭ ᱠᱚ ᱡᱟᱦᱮᱨ ᱛᱷᱟᱱ ᱠᱚ ᱥᱮᱸᱫᱽᱨᱟ ᱠᱮᱫᱟ᱾ ᱡᱟᱦᱮᱨ ᱛᱷᱟᱱ ᱨᱮᱦᱚᱸ ᱢᱮᱱᱠᱷᱟᱡ ᱚᱸᱰᱮ ᱫᱟᱲᱮ ᱫᱚ ᱵᱟᱠᱚ ᱯᱩᱡᱟᱹ ᱞᱮᱫ ᱠᱚᱣᱟ᱾ ᱫᱟᱜ ᱵᱟᱦᱟ ᱜᱮ, ᱛᱚᱣᱟ ᱜᱮᱠᱚ ᱯᱩᱡᱟᱹ ᱞᱮᱫᱟ᱾ ᱫᱟᱲᱮ ᱫᱚ ᱵᱟᱠᱚ ᱯᱩᱡᱟᱹ ᱞᱮᱫ ᱠᱚᱣᱟ᱾ ᱟᱵᱚ ᱛᱚᱵᱮ ᱟᱨᱦᱚᱸ ᱱᱚᱰᱮᱧ ᱠᱮᱪᱮᱫ ᱧᱚᱜ ᱮᱫ ᱢᱮᱭᱟ ᱡᱮ ᱟᱵᱚᱣᱟᱜ ᱱᱤᱛᱚᱜ ᱥᱚᱢᱟᱡᱽ ᱨᱮ ᱟᱹᱰᱤ ᱰᱷᱮᱨ ᱦᱚᱲ, ᱰᱷᱮᱨ ᱛᱮ ᱦᱚᱲ ᱱᱤᱭᱟᱹ ᱠᱚ ᱢᱮᱱᱫᱟ ᱵᱚᱞᱮ ᱟᱵᱚᱣᱟᱜ ᱤᱭᱟᱹ ᱫᱚ, ᱟᱵᱚᱣᱟᱜ ᱫᱮᱵᱟ ᱥᱮᱵᱟ, ᱟᱵᱚᱣᱟᱜ ᱯᱩᱡᱟᱹ ᱫᱚ ᱫᱟᱲᱮ ᱠᱟᱱ ᱜᱮᱭᱟ, ᱟᱨ ᱱᱚᱣᱟ ᱠᱟᱱ ᱜᱮᱭᱟ ᱟᱵᱚᱣᱟᱜ ᱩᱯᱨᱩᱢ ᱫᱚ, ᱱᱚᱣᱟ ᱵᱤᱱᱟᱹᱛᱮ ᱟᱵᱚ ᱫᱚ, ᱟᱨ ᱱᱚᱣᱟ ᱜᱮ ᱟᱹᱫ ᱦᱤᱞᱳᱜ ᱮᱛᱚᱦᱚᱵ ᱨᱮᱭᱟᱜ ᱠᱟᱱᱟ᱾ ᱟᱫᱚ ᱱᱚᱣᱟ ᱨᱮ ᱟᱢ ᱪᱮᱫ ᱮᱢ ᱢᱮᱱᱫᱟ? ᱫᱟᱲᱮ ᱯᱩᱡᱟᱹ ᱫᱚ ᱵᱟᱝ ᱠᱟᱱ ᱛᱟᱵᱚᱱᱟ᱾ ᱮᱱᱛᱮᱫ ᱯᱩᱡᱟᱹ ᱠᱟᱱ ᱛᱟᱵᱚᱱᱟ ᱟᱵᱚᱣᱟᱜ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ ᱟᱵᱚ ᱫᱚ ᱫᱟᱜ ᱵᱟᱦᱟ ᱜᱮ ᱯᱩᱡᱟᱹᱭ ᱨᱮᱭᱟᱜ ᱠᱟᱱ ᱛᱟᱵᱚᱱᱟ᱾ ᱯᱩᱡᱟᱹᱭ ᱞᱟᱹᱜᱤᱫ ᱫᱚ ᱵᱟᱝ ᱠᱟᱱᱟ ᱠᱚ, ᱟᱨ ᱥᱮ ᱟᱵᱚᱣᱟᱜ ᱢᱟᱱᱣᱟᱣᱟᱜ ᱠᱷᱚᱨᱟᱠ ᱫᱚ ᱚᱱᱟ ᱫᱚ ᱵᱟᱝ ᱦᱤᱡᱩᱜ ᱠᱟᱱᱟ᱾ ᱦᱳᱭ, ᱛᱚᱵᱮ ᱫᱤᱥᱚᱢ ᱯᱮᱲᱟ ᱠᱚ, ᱟᱹᱰᱤ ᱢᱚᱡᱽ ᱱᱚᱜᱼᱚ ᱱᱚᱝᱠᱟ ᱯᱮ ᱟᱸᱡᱚᱢᱮᱫ ᱠᱟᱱ ᱜᱮᱭᱟ᱾ ᱟᱹᱰᱤ ᱢᱚᱡᱽ ᱠᱟᱛᱷᱟ ᱜᱮ, ᱟᱭᱢᱟ ᱥᱟᱨᱦᱟᱣ, ᱟᱹᱰᱤ ᱢᱚᱡᱽ ᱜᱮ ᱞᱟᱹᱭ ᱟᱹᱜᱩᱭᱮᱫ ᱠᱟᱱ᱾ ᱟᱫᱚ ᱚᱱᱟ ᱤᱭᱟᱹᱛᱮ ᱵᱟᱰᱟᱭᱚᱜ ᱠᱟᱱᱟ ᱡᱮ ᱟᱢ ᱚᱠᱟᱢ ᱞᱟᱹᱭᱮᱫ ᱠᱟᱱ, ᱚᱱᱟ ᱚᱠᱟ ᱠᱟᱨᱟᱢᱮᱢ ᱵᱤᱱᱛᱤ ᱠᱮᱫ, ᱚᱱᱟᱢ ᱞᱟᱹᱭᱮᱫ ᱠᱟᱱ, ᱚᱱᱟ ᱟᱫᱷᱟᱨ ᱛᱮ ᱵᱟᱰᱟᱭᱚᱜ ᱠᱟᱱᱟ ᱡᱮ ᱟᱵᱚᱣᱟᱜ ᱫᱚ ᱱᱚᱣᱟ ᱠᱚ ᱡᱤᱱᱤᱥ ᱫᱚ ᱵᱟᱝ ᱠᱟᱱᱟ᱾ ᱢᱮᱱᱠᱷᱟᱱ ᱱᱤᱛᱚᱜ ᱢᱟᱱᱣᱟ ᱪᱮᱫᱟᱜ ᱵᱟᱠᱚ ᱵᱩᱡᱷᱟᱹᱣ ᱮᱫᱟ? ᱢᱟᱱᱣᱟ ᱵᱟᱠᱚ ᱵᱩᱡᱷᱟᱹᱣ ᱮᱫᱟ᱾ ᱱᱤᱛᱚᱜ ᱫᱚ ᱟᱵᱚ ᱫᱚ ᱜᱚᱵᱚᱞ ᱱᱟᱵᱚᱱ, ᱦᱟᱺᱰᱤ ᱯᱟᱹᱣᱨᱟᱹ ᱨᱮᱵᱚᱱ ᱜᱚᱵᱚᱞ ᱱᱟ᱾ ᱟᱨ ᱟᱹᱰᱤ ᱡᱟᱹᱥᱛᱤ ᱟᱵᱚ ᱥᱚᱢᱟᱡᱽ ᱵᱚᱱ ᱠᱟᱬᱜᱚ ᱠᱮᱫᱟ᱾ ᱴᱚᱞᱟ ᱴᱟᱹᱴᱤ ᱨᱮ ᱞᱟᱹᱴᱩ ᱢᱩᱨᱩᱵᱤ ᱠᱚᱣᱟᱜ, ᱦᱚᱲ ᱠᱚᱣᱟᱜ ᱠᱟᱛᱷᱟ ᱦᱚᱸᱵᱚᱱ ᱠᱟᱬᱜᱚ ᱯᱟᱨᱚᱢ ᱮᱫᱟ᱾ ᱱᱚᱣᱟ ᱤᱭᱟᱹᱛᱮ ᱟᱵᱚᱣᱟᱜ ᱥᱤᱢᱟᱹ ᱵᱟᱵᱚᱱ ᱫᱚᱦᱚᱭᱮᱫ ᱛᱮ ᱟᱛᱳ ᱴᱚᱞᱟ ᱨᱮᱭᱟᱜ ᱥᱚᱢᱟᱡᱽ ᱦᱚᱸ ᱱᱤᱛᱚᱜ ᱫᱚ ᱱᱚᱜᱼᱚᱭ ᱵᱟᱹᱲᱤᱡ ᱪᱟᱞᱟᱜ ᱠᱟᱱ ᱛᱟᱵᱚᱱᱟ᱾ ᱟᱨ ᱱᱚᱣᱟ ᱥᱚᱢᱟᱡᱽ ᱟᱵᱚᱣᱟᱜ ᱠᱮᱴᱮᱡ ᱵᱟᱝᱛᱮ ᱱᱤᱛᱚᱜ ᱟᱵᱚᱨᱮᱱ ᱟᱹᱰᱤ ᱟᱹᱰᱤ ᱥᱚᱢᱟᱡᱽ ᱵᱟᱹᱲᱤᱡᱚᱜ ᱠᱟᱱ ᱛᱟᱵᱚᱱᱟ᱾ ᱢᱤᱫ ᱢᱟ ᱢᱤᱥᱮᱨᱟ ᱦᱚᱯᱚᱱ ᱮᱨᱟ ᱠᱚ ᱵᱟᱹᱲᱤᱡ ᱮᱱ ᱛᱟᱵᱚᱱᱟ᱾ ᱟᱵᱚᱣᱟᱜ ᱦᱟᱺᱰᱤ ᱯᱟᱹᱣᱨᱟᱹ ᱨᱮᱵᱚᱱ ᱞᱚᱵᱽ ᱞᱟᱞᱚᱪᱚᱜ ᱠᱟᱱᱟ᱾ ᱚᱱᱠᱟ ᱚᱱᱠᱟ ᱛᱮᱜᱮ ᱟᱵᱚᱨᱮᱱ ᱥᱚᱢᱟᱡᱽ ᱵᱟᱹᱲᱤᱡ ᱞᱟᱹᱜᱤᱫ ᱵᱟᱹᱭᱨᱤ ᱫᱚ ᱡᱟᱭᱜᱟ ᱠᱚ ᱧᱟᱢ ᱮᱫᱟ᱾ ᱟᱪᱪᱷᱟ, ᱛᱚᱵᱮ ᱢᱩᱪᱟᱹᱫ ᱨᱮ ᱢᱤᱫᱴᱟᱝ ᱟᱨᱦᱚᱸ ᱱᱟᱥᱮᱭᱟᱜ ᱞᱟᱝ ᱜᱟᱞᱢᱟᱨᱟᱣᱟ, ᱱᱟᱥᱮᱭᱟᱜ ᱤᱧ ᱠᱩᱞᱤ ᱢᱮᱭᱟ᱾ ᱱᱤᱛᱚᱜ ᱚᱠᱟ ᱰᱷᱮᱨ ᱛᱮ ᱦᱚᱲ ᱱᱚᱝᱠᱟ ᱠᱚ ᱢᱮᱱᱫᱟ, ᱱᱚᱣᱟ ᱜᱮ ᱟᱵᱚᱣᱟᱜ ᱱᱚᱣᱟ ᱚᱠᱟ ᱫᱟᱲᱮ ᱯᱩᱡᱟᱹ, ᱦᱟᱺᱰᱤ ᱫᱚ ᱟᱹᱫ ᱦᱤᱞᱳᱜ ᱨᱮᱭᱟᱜ ᱟᱵᱚᱣᱟᱜ ᱱᱚᱣᱟ ᱫᱚ ᱟᱹᱰᱤ ᱢᱟᱨᱟᱝ, ᱱᱤᱭᱟᱹ ᱵᱤᱱᱟᱹᱛᱮ ᱟᱵᱚ ᱦᱚᱲ ᱦᱚᱯᱚᱱ ᱵᱟᱝ, ᱱᱚᱝᱠᱟ ᱠᱚ ᱢᱮᱱᱫᱟ᱾ ᱟᱨ ᱟᱢ ᱚᱠᱟ ᱠᱟᱨᱟᱢ ᱵᱤᱱᱛᱤ ᱟᱫᱷᱟᱨ ᱛᱮ ᱱᱚᱣᱟᱢ ᱯᱨᱚᱢᱟᱱ ᱦᱚᱪᱚᱭᱮᱫ ᱠᱟᱱ, ᱵᱚᱞᱮ ᱱᱚᱣᱟ ᱠᱚᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱫᱟᱲᱮ ᱥᱮ ᱱᱚᱣᱟ ᱦᱟᱺᱰᱤ, ᱱᱚᱣᱟ ᱫᱚ ᱵᱟᱝ ᱠᱟᱱᱟ ᱟᱵᱚᱣᱟᱜ ᱫᱚ᱾ ᱟᱫᱚ ᱱᱤᱛᱚᱜ ᱱᱚᱣᱟ ᱨᱮᱜᱮ ᱡᱚᱛᱚ ᱦᱚᱲ ᱠᱚ ᱡᱟᱯᱟᱜ ᱟᱠᱟᱱᱟ, ᱡᱚᱛᱚ ᱦᱚᱲ ᱱᱤᱭᱟᱹ ᱜᱮᱠᱚ ᱢᱮᱱᱫᱟ᱾ ᱟᱫᱚ ᱱᱚᱣᱟ ᱨᱮ ᱛᱤᱥᱚᱜ ᱥᱩᱫᱷᱟᱹᱨ ᱦᱩᱭ, ᱟᱢᱟᱜ ᱵᱤᱪᱟᱹᱨ ᱞᱮᱠᱟᱛᱮ ᱱᱤᱛᱚᱜ ᱱᱚᱣᱟ ᱨᱮ ᱛᱤᱥ ᱥᱟᱱᱮᱡ ᱪᱚ ᱥᱮ ᱡᱟᱦᱟᱸ ᱛᱤᱥ ᱜᱮ ᱥᱩᱫᱷᱟᱹᱨ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ? ᱢᱮᱱᱠᱷᱟᱡ ᱡᱩᱫᱤ ᱚᱱᱟ ᱨᱮᱵᱚᱱ ᱡᱟᱯᱟᱜ ᱟᱠᱟᱱ ᱠᱷᱟᱡ, ᱛᱚᱵᱮ ᱚᱠᱟᱴᱟᱜ ᱵᱟᱹᱲᱤᱡᱚᱜ ᱠᱟᱱ, ᱚᱱᱟ ᱠᱷᱚᱡ ᱫᱚ ᱮᱱᱛᱮᱫ ᱵᱚᱱ ᱥᱟᱦᱟᱲᱚᱜᱼᱟ᱾ ᱧᱮᱞ ᱟᱵᱚᱱ, ᱥᱟᱹᱨᱤ ᱥᱮ ᱱᱟᱥᱮ ᱵᱟᱹᱲᱤᱡᱚᱜ ᱠᱟᱱᱟ᱾ ᱟᱵᱚᱣᱟᱜ ᱪᱚᱰᱚᱨ ᱞᱟᱹᱜᱤᱫ ᱦᱟᱺᱰᱤ ᱠᱚ ᱫᱚᱦᱚ ᱞᱮᱫᱟ, ᱢᱮᱱᱠᱷᱟᱱ ᱟᱵᱚ ᱛᱮᱦᱮᱞ ᱵᱚᱦᱮᱞ ᱧᱩ ᱵᱩᱞᱩᱜ ᱞᱟᱹᱜᱤᱫ ᱫᱚ ᱮᱱᱟᱱ ᱫᱮᱵᱽᱢᱩᱱ ᱦᱚᱸ ᱵᱟᱠᱚ ᱫᱚᱦᱚ ᱞᱮᱫᱟ᱾ ᱟᱪᱪᱷᱟ, ᱛᱚᱵᱮ ᱥᱟᱱᱟᱢ ᱫᱤᱥᱚᱢ ᱦᱚᱲ ᱠᱚ, ᱱᱚᱜᱼᱚᱭ ᱚᱠᱟ ᱫᱚ ᱵᱤᱱᱛᱤ ᱜᱩᱨᱩ ᱱᱩᱭ ᱠᱟᱛᱷᱟᱭ ᱞᱟᱹᱭ ᱟᱸᱡᱚᱢᱟᱫ ᱵᱚᱱ, ᱱᱩᱭᱮ ᱢᱮᱱ ᱠᱮᱫᱟ ᱵᱟᱝᱢᱟ ᱱᱚᱣᱟ ᱠᱚ ᱡᱤᱱᱤᱥ ᱫᱚ ᱟᱞᱚᱵᱚᱱ ᱵᱮᱣᱦᱟᱨ ᱢᱟ, ᱥᱮ ᱱᱚᱣᱟ ᱠᱚ ᱡᱤᱱᱤᱥ ᱫᱚ ᱟᱵᱚᱣᱟᱜ ᱫᱚ ᱵᱟᱝ ᱠᱟᱱᱟ᱾ ᱱᱚᱣᱟ ᱠᱚ ᱫᱟᱲᱮ ᱯᱩᱡᱟᱹ ᱥᱮ ᱦᱟᱺᱰᱤ ᱦᱚᱸ ᱟᱹᱣᱲᱤ ᱫᱚ ᱱᱚᱝᱠᱟ ᱵᱟᱵᱚᱱ ᱵᱮᱣᱦᱟᱨ ᱢᱟ᱾ ᱮᱸᱰᱮᱠᱷᱟᱱ ᱱᱤᱭᱟᱹ ᱠᱚ ᱢᱮᱱ ᱠᱟᱛᱮᱫ ᱜᱮ ᱛᱮᱦᱮᱧ ᱫᱚ ᱠᱟᱛᱷᱟ ᱱᱮᱰᱮ ᱦᱟᱹᱵᱤᱡ ᱜᱮ, ᱛᱮᱦᱮᱧᱟᱜ ᱵᱷᱤᱰᱤᱭᱳ ᱫᱚ ᱱᱮᱰᱮ ᱦᱟᱹᱵᱤᱡ ᱜᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱟᱨᱦᱚᱸ ᱵᱚᱱ ᱱᱚᱝᱠᱟ ᱜᱮ ᱧᱟᱯᱟᱢ ᱵᱚᱱᱟ᱾ ᱟᱨ ᱮᱸᱰᱮᱠᱷᱟᱱ ᱢᱟ ᱛᱮᱦᱮᱧ ᱫᱚ ᱥᱟᱱᱟᱢ ᱠᱚ ᱡᱚᱛᱚ ᱠᱚ ᱡᱚᱦᱟᱨ᱾